ᱦᱚᱲ ᱵᱷᱚᱨᱥᱟ ᱛᱩᱢᱵᱟᱹ ᱨᱟᱥᱟ, ᱵᱟᱝ ᱧᱟᱢᱚᱜᱼᱟ ᱫᱩᱞᱟᱹᱲ ᱨᱟᱥᱟ᱾ ᱛᱤᱥ ᱟᱞᱚᱢ ᱛᱟᱦᱮᱱᱟ ᱦᱚᱲ ᱵᱷᱚᱨᱥᱟ ᱨᱮᱫᱚ ᱡᱮ ᱱᱩᱭ ᱥᱮ ᱦᱟᱹᱱᱤ ᱦᱟᱸᱜ ᱜᱚᱲᱚᱣᱟᱹᱧᱟᱹ᱾ ᱤᱱᱟᱹ ᱠᱚᱭ ᱛᱮ ᱟᱢ ᱜᱮᱭᱟᱱ ᱮᱢ ᱮᱢᱟᱣ ᱠᱚᱣᱟ ᱵᱚᱭᱦᱟ, ᱛᱚᱵᱮ ᱠᱷᱟᱱ ᱵᱟᱹᱭ ᱵᱟᱹᱭ ᱛᱮ ᱟᱢᱟᱜ ᱤᱡᱽᱡᱚᱛ ᱠᱚᱢᱚᱜ ᱛᱟᱢᱟ᱾ ᱡᱩᱫᱤ ᱱᱚᱣᱟ 20ᱴᱤ ᱠᱟᱛᱷᱟ ᱟᱢᱮᱢ ᱫᱤᱥᱟᱹ ᱫᱚᱦᱚ ᱠᱮᱫᱟ, ᱛᱚᱵᱮ ᱠᱷᱟᱱ ᱱᱩᱭ ᱢᱟᱹᱡᱷᱤ ᱦᱟᱲᱟᱢ ᱚᱯᱷᱤᱥᱤᱭᱟᱞ ᱟᱢ ᱜᱮᱨᱮᱱᱴᱤ ᱮᱢᱟᱢ ᱠᱟᱱᱟ, ᱱᱚᱣᱟ ᱥᱚᱝᱥᱟᱨ ᱨᱮ ᱟᱢ ᱡᱟᱦᱟᱸ ᱜᱮᱢ ᱪᱟᱞᱟᱜ, ᱡᱟᱦᱟᱸ ᱜᱮᱢ ᱪᱟᱞᱟᱜ, ᱚᱸᱰᱮ ᱜᱮ ᱟᱢ ᱦᱚᱲ ᱠᱚ ᱤᱡᱽᱡᱚᱛ ᱢᱮᱭᱟ, ᱚᱸᱰᱮ ᱜᱮ ᱟᱢ ᱦᱚᱲ ᱠᱚ ᱢᱟᱱᱟᱣ ᱢᱮᱭᱟ᱾ ᱵᱚᱭᱦᱟ, ᱱᱚᱣᱟ ᱥᱚᱝᱥᱟᱨ ᱨᱮ ᱛᱤᱱᱟᱹᱜ ᱢᱟᱱᱣᱟ ᱢᱮᱱᱟᱜ ᱠᱚᱣᱟ ᱵᱟᱝ, ᱥᱟᱱᱟᱢ ᱦᱚᱲ ᱠᱚ ᱠᱷᱚᱡᱚᱜ ᱠᱟᱱᱟ ᱡᱮᱢᱚᱱ ᱦᱚᱲ ᱫᱚ ᱤᱧ ᱜᱮᱠᱚ ᱤᱡᱽᱡᱚᱛᱤᱧ᱾ ᱥᱟᱱᱟᱢ ᱦᱚᱲ ᱠᱚ ᱠᱷᱚᱡᱚᱜ ᱠᱟᱱᱟ ᱡᱮ ᱱᱚᱣᱟ ᱥᱚᱝᱥᱟᱨ ᱨᱮᱱ ᱢᱟᱱᱣᱟ ᱫᱚ ᱤᱧ ᱜᱮᱠᱚ ᱢᱟᱱᱟᱣᱤᱧ᱾ ᱢᱮᱱᱠᱷᱟᱱ ᱵᱚᱭᱦᱟ, ᱥᱟᱱᱟᱢ ᱦᱚᱲ ᱠᱚ ᱤᱡᱽᱡᱚᱛᱮᱫ ᱠᱚᱣᱟ, ᱥᱟᱱᱟᱢ ᱦᱚᱲ ᱠᱚ ᱢᱟᱱᱟᱣᱮᱫ ᱠᱚᱣᱟ, ᱵᱟᱠᱚ ᱢᱟᱱᱟᱣᱮᱫ ᱠᱚᱣᱟ᱾ ᱵᱚᱭᱦᱟ, ᱪᱮᱫᱟᱜ ᱠᱚ ᱢᱟᱱᱟᱣ ᱢᱮᱭᱟ? ᱵᱚᱭᱦᱟ, ᱱᱚᱣᱟ ᱥᱚᱝᱥᱟᱨ ᱨᱮ ᱟᱢ ᱴᱷᱮᱱ ᱪᱮᱫ ᱚᱱᱠᱟᱱ ᱠᱳᱣᱟᱞᱤᱴᱤ ᱢᱮᱱᱟᱜᱼᱟ ᱡᱮ ᱱᱚᱣᱟ ᱥᱚᱝᱥᱟᱨ ᱨᱮᱱ ᱦᱚᱲ ᱠᱚ ᱤᱡᱽᱡᱚᱛ ᱢᱮᱭᱟ? ᱵᱚᱭᱦᱟ, ᱱᱚᱣᱟ ᱥᱚᱝᱥᱟᱨ ᱨᱮ ᱟᱢ ᱴᱷᱮᱱ ᱪᱮᱫ ᱚᱱᱠᱟᱱ ᱜᱩᱱ ᱢᱮᱱᱟᱜᱼᱟ ᱡᱮ ᱱᱚᱣᱟ ᱥᱚᱝᱥᱟᱨ ᱨᱮᱱ ᱦᱚᱲ ᱟᱢ ᱠᱚ ᱢᱟᱱᱟᱣ ᱢᱮᱭᱟ? ᱵᱚᱭᱦᱟ, ᱢᱮᱱᱟᱜᱼᱟ? ᱵᱟᱹᱱᱩᱜ ᱛᱟᱢᱟ᱾ ᱵᱚᱭᱦᱟ, ᱛᱚᱵᱮ ᱠᱷᱟᱱ ᱱᱚᱣᱟ ᱥᱚᱝᱥᱟᱨ ᱨᱮᱱ ᱦᱚᱲ ᱟᱢ ᱪᱮᱫᱟᱜ ᱠᱚ ᱤᱡᱽᱡᱚᱛ ᱢᱮᱭᱟ? ᱪᱮᱫᱟᱜ ᱠᱚ ᱢᱟᱱᱟᱣ ᱢᱮᱭᱟ? ᱢᱟᱱᱟᱣ ᱢᱮᱭᱟ ᱠᱚ? ᱵᱟᱠᱚ ᱢᱟᱱᱟᱣ ᱢᱮᱭᱟ᱾ ᱵᱚᱭᱦᱟ, ᱟᱢ ᱴᱷᱮᱱ ᱜᱩᱱ ᱦᱩᱭᱩᱜ ᱫᱚᱨᱠᱟᱨ ᱚᱱᱠᱟᱱᱟᱜ, ᱛᱚᱵᱮ ᱟᱹᱱᱤᱡ ᱜᱮ ᱱᱚᱣᱟ ᱥᱚᱝᱥᱟᱨ ᱨᱮᱱ ᱦᱚᱲ ᱟᱢ ᱠᱚ ᱤᱡᱽᱡᱚᱛ ᱢᱮᱭᱟ, ᱛᱚᱵᱮ ᱟᱹᱱᱤᱡ ᱜᱮ ᱱᱚᱣᱟ ᱥᱚᱝᱥᱟᱨ ᱨᱮᱱ ᱦᱚᱲ ᱟᱢ ᱠᱚ ᱢᱟᱱᱟᱣ ᱢᱮᱭᱟ᱾ ᱟᱨ ᱵᱟᱝᱠᱷᱟᱱ ᱵᱚᱭᱦᱟ, ᱱᱚᱣᱟ ᱥᱚᱝᱥᱟᱨ ᱨᱮᱱ ᱦᱚᱲ ᱪᱤᱞᱤ ᱦᱚᱸ ᱵᱟᱠᱚ ᱤᱡᱽᱡᱚᱛ ᱢᱮᱭᱟ, ᱪᱤᱞᱤ ᱦᱚᱸ ᱵᱟᱠᱚ ᱢᱟᱱᱟᱣ ᱢᱮᱭᱟ᱾ ᱴᱷᱤᱠ ᱜᱮᱭᱟ ᱵᱚᱭᱦᱟ, ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱱᱩᱭ ᱢᱟᱹᱡᱷᱤ ᱦᱟᱲᱟᱢ ᱚᱯᱷᱤᱥᱤᱭᱟᱞ ᱟᱢ ᱜᱮᱨᱮᱱᱴᱤ ᱮᱢᱟᱢ ᱠᱟᱱᱟ᱾ ᱵᱚᱭᱦᱟ, ᱱᱚᱣᱟ ᱵᱷᱤᱰᱤᱭᱳ ᱡᱩᱫᱤ ᱮᱦᱚᱵ ᱠᱷᱚᱱ ᱢᱩᱪᱟᱹᱫ ᱫᱷᱟᱹᱵᱤᱡ ᱮᱢ ᱧᱮᱞ ᱠᱮᱫᱟ ᱵᱟᱝ, ᱛᱚᱵᱮ ᱠᱷᱟᱱ ᱱᱚᱣᱟ ᱥᱚᱝᱥᱟᱨ ᱨᱮ ᱟᱢ ᱡᱟᱦᱟᱸ ᱜᱮᱢ ᱪᱟᱞᱟᱜ, ᱡᱟᱦᱟᱸ ᱜᱮᱢ ᱪᱟᱞᱟᱜ, ᱚᱸᱰᱮ ᱜᱮ ᱟᱢ ᱦᱚᱲ ᱠᱚ ᱤᱡᱽᱡᱚᱛ ᱢᱮᱭᱟ, ᱚᱸᱰᱮ ᱜᱮ ᱟᱢ ᱦᱚᱲ ᱠᱚ ᱢᱟᱱᱟᱣ ᱢᱮᱭᱟ᱾ ᱴᱷᱤᱠ ᱜᱮᱭᱟ ᱵᱚᱭᱦᱟ, ᱚᱱᱟ ᱞᱟᱹᱜᱤᱫ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱢᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ ᱢᱮᱱᱟᱜᱼᱟ ᱱᱚᱣᱟ ᱢᱟᱹᱡᱷᱤ ᱦᱟᱲᱟᱢ ᱚᱯᱷᱤᱥᱤᱭᱟᱞ ᱪᱮᱱᱮᱞ ᱨᱮ᱾ ᱵᱚᱭᱦᱟ, ᱱᱚᱣᱟ ᱵᱷᱤᱰᱤᱭᱳ ᱟᱢ ᱵᱤᱱᱟᱹ ᱥᱠᱤᱯ ᱛᱮ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱱᱩᱭ ᱢᱟᱹᱡᱷᱤ ᱦᱟᱲᱟᱢ ᱚᱯᱷᱤᱥᱤᱭᱟᱞ ᱟᱢ ᱜᱮᱨᱮᱱᱴᱤ ᱮᱢᱟᱢ ᱠᱟᱱᱟ, ᱟᱢ ᱡᱟᱦᱟᱸ ᱜᱮᱢ ᱪᱟᱞᱟᱜ, ᱡᱟᱦᱟᱸ ᱜᱮᱢ ᱪᱟᱞᱟᱜ, ᱚᱸᱰᱮ ᱜᱮ ᱟᱢ ᱦᱚᱲ ᱠᱚ ᱤᱡᱽᱡᱚᱛ ᱢᱮᱭᱟ, ᱚᱸᱰᱮ ᱜᱮ ᱟᱢ ᱦᱚᱲ ᱠᱚ ᱢᱟᱱᱟᱣ ᱢᱮᱭᱟ᱾ ᱴᱷᱤᱠ ᱜᱮᱭᱟ ᱵᱚᱭᱦᱟ, ᱚᱱᱟ ᱞᱟᱹᱜᱤᱫ ᱟᱢ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱢᱟ᱾ ᱵᱚᱭᱦᱟ, ᱚᱱᱟ ᱠᱷᱚᱱ ᱞᱟᱦᱟᱨᱮ ᱟᱢ ᱴᱷᱮᱱ ᱠᱟᱹᱴᱤᱡ ᱢᱟᱪᱷᱟ ᱨᱤᱠᱩᱭᱮᱥᱴ ᱢᱮᱱᱟᱜᱼᱟ, ᱱᱚᱣᱟ ᱵᱷᱤᱰᱤᱭᱳ ᱟᱢ ᱴᱷᱮᱱ ᱡᱟᱦᱟᱸᱭ ᱢᱟᱫᱽᱫᱷᱚᱢ ᱛᱮ ᱪᱟᱞᱟᱣ ᱛᱤᱭᱳᱜ ᱠᱟᱜᱼᱟ ᱟᱨ ᱱᱚᱣᱟ ᱵᱷᱤᱰᱤᱭᱳᱢ ᱠᱩᱥᱤᱭᱟᱛᱤᱧᱟ ᱵᱚᱭᱦᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ᱾ ᱴᱷᱤᱠ ᱜᱮᱭᱟ, ᱢᱟ ᱮᱱᱠᱷᱟᱱ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱵᱚᱱ ᱮᱦᱚᱵ ᱞᱮᱜᱮ᱾ ᱵᱚᱭᱦᱟ, ᱱᱚᱢᱵᱚᱨ 1 ᱨᱮ ᱦᱩᱭᱩᱜ ᱠᱟᱱᱟ ᱱᱚᱣᱟ ᱥᱚᱝᱥᱟᱨ ᱨᱮ ᱞᱟᱹᱠᱛᱤ ᱠᱷᱚᱱᱟᱜ ᱡᱟᱹᱥᱛᱤ, ᱴᱷᱤᱠ ᱜᱮᱭᱟ, ᱞᱟᱹᱠᱛᱤ ᱠᱷᱚᱱᱟᱜ ᱡᱟᱹᱥᱛᱤ ᱚᱠᱚᱭ ᱥᱟᱞᱟᱜ ᱦᱚᱸ ᱟᱞᱚᱢ ᱜᱟᱛᱮᱜᱼᱟ ᱥᱮ ᱟᱞᱚᱢ ᱜᱟᱞᱢᱟᱨᱟᱜᱼᱟ᱾ ᱡᱟᱦᱟᱸᱭ ᱜᱮ ᱛᱟᱦᱮᱸ ᱦᱚᱪᱚᱣᱟᱱ, ᱪᱟᱦᱮ ᱟᱢᱨᱮᱱ ᱜᱟᱛᱮ ᱠᱚᱲᱟᱭ ᱛᱟᱦᱮᱸ ᱦᱚᱪᱚᱣᱟᱱ ᱥᱮ ᱟᱢᱨᱮᱱ ᱯᱮᱲᱟ ᱦᱚᱲᱮ ᱛᱟᱦᱮᱸ ᱦᱚᱪᱚᱣᱟᱱ, ᱡᱟᱦᱟᱸᱭ ᱜᱮ ᱛᱟᱦᱮᱸ ᱦᱚᱪᱚᱣᱟᱱ, ᱢᱮᱱᱠᱷᱟᱱ ᱵᱚᱭᱦᱟ ᱞᱟᱹᱠᱛᱤ ᱠᱷᱚᱱᱟᱜ ᱡᱟᱹᱥᱛᱤ ᱫᱚ ᱟᱞᱚᱢ ᱜᱟᱛᱮᱜᱼᱟ ᱥᱮ ᱟᱞᱚᱢ ᱜᱟᱞᱢᱟᱨᱟᱜᱼᱟ, ᱟᱨ ᱵᱟᱝᱠᱷᱟᱱ ᱵᱟᱹᱭ ᱵᱟᱹᱭ ᱛᱮ ᱟᱢᱟᱜ ᱤᱡᱽᱡᱚᱛ ᱠᱚᱢᱚᱜ ᱛᱟᱢᱟ᱾ ᱴᱷᱤᱠ ᱜᱮᱭᱟ, ᱚᱱᱟᱛᱮ ᱵᱚᱭᱦᱟ ᱱᱚᱣᱟ ᱥᱚᱝᱥᱟᱨ ᱨᱮ ᱞᱟᱹᱠᱛᱤ ᱠᱷᱚᱱᱟᱜ ᱡᱟᱹᱥᱛᱤ ᱚᱠᱚᱭ ᱥᱟᱞᱟᱜ ᱦᱚᱸ ᱟᱞᱚᱢ ᱜᱟᱛᱮᱜᱼᱟ ᱥᱮ ᱟᱞᱚᱢ ᱜᱟᱞᱢᱟᱨᱟᱜᱼᱟ᱾ ᱱᱚᱢᱵᱚᱨ 2 ᱨᱮ ᱦᱩᱭᱩᱜ ᱠᱟᱱᱟ ᱵᱚᱭᱦᱟ, ᱛᱤᱦᱤᱧᱟᱜ ᱰᱮᱴ ᱨᱮ ᱯᱷᱳᱱ ᱨᱮᱭᱟᱜ ᱡᱟᱢᱟᱱᱟ ᱠᱟᱱᱟ, ᱦᱮᱸ ᱥᱮ ᱵᱟᱝ? ᱯᱮᱲᱟ ᱦᱚᱲ ᱥᱮ ᱜᱟᱛᱮ ᱠᱚᱲᱟ ᱯᱷᱳᱱ ᱛᱮᱠᱚ ᱜᱟᱞᱢᱟᱨᱟᱜ ᱠᱟᱱᱟ ᱡᱮ ᱚᱠᱟ ᱞᱮᱠᱟ ᱢᱮᱱᱟᱜ ᱯᱮᱭᱟ, ᱵᱟᱹᱱᱩᱜ ᱯᱮᱭᱟ, ᱪᱮᱫ ᱠᱚᱯᱮ ᱪᱤᱠᱟ ᱵᱟᱲᱟᱭᱮᱫᱟ, ᱦᱮᱸ ᱥᱮ ᱵᱟᱝ? ᱯᱷᱳᱱ ᱨᱮᱭᱟᱜ ᱡᱟᱢᱟᱱᱟ ᱠᱟᱱᱟ᱾ ᱢᱮᱱᱠᱷᱟᱱ ᱵᱚᱭᱦᱟ, ᱟᱢ ᱡᱟᱦᱟᱸᱭ ᱜᱮᱢ ᱯᱷᱳᱱ ᱟᱭᱟ, ᱪᱟᱦᱮ ᱟᱢᱨᱮᱱ ᱜᱟᱛᱮ ᱠᱚᱲᱟ ᱥᱮ ᱟᱢᱨᱮᱱ ᱯᱮᱲᱟ ᱦᱚᱲ, ᱡᱟᱦᱟᱸᱭ ᱜᱮᱢ ᱯᱷᱳᱱ ᱟᱭᱟ, ᱢᱮᱱᱠᱷᱟᱱ ᱵᱚᱭᱦᱟ, ᱵᱟᱨ ᱫᱚᱢ ᱠᱷᱚᱱ ᱡᱟᱹᱥᱛᱤ ᱟᱞᱚᱢ ᱯᱷᱳᱱ ᱟᱭᱟ, ᱴᱷᱤᱠ ᱜᱮᱭᱟ? ᱵᱚᱭᱦᱟ, ᱡᱩᱫᱤ ᱵᱟᱨ ᱫᱚᱢ ᱨᱮ ᱟᱢᱟᱜ ᱯᱷᱳᱱ ᱵᱟᱭ ᱨᱟᱠᱟᱵ ᱫᱟ, ᱵᱚᱭᱦᱟ, ᱛᱚᱵᱮ ᱠᱷᱟᱱ ᱵᱟᱨ ᱫᱚᱢ ᱠᱷᱚᱱ ᱡᱟᱹᱥᱛᱤ ᱟᱞᱚᱢ ᱯᱷᱳᱱ ᱟᱭᱟ᱾ ᱵᱚᱭᱦᱟ, ᱡᱩᱫᱤ ᱡᱟᱹᱨᱩᱲ ᱢᱮᱱᱟᱜ ᱛᱟᱭᱟ ᱥᱮ ᱫᱟᱭᱟ ᱟᱨ ᱫᱩᱞᱟᱹᱲ ᱢᱮᱱᱟᱜ ᱛᱟᱭᱟ, ᱛᱚᱵᱮ ᱠᱷᱟᱱ ᱩᱱᱤ ᱦᱚᱲ ᱡᱟᱹᱨᱩᱲ ᱟᱢᱮ ᱠᱚᱞ ᱵᱮᱠ ᱢᱟ᱾ ᱢᱮᱱᱠᱷᱟᱱ ᱵᱚᱭᱦᱟ, ᱟᱢ ᱵᱟᱨ ᱫᱚᱢ ᱠᱷᱚᱱ ᱡᱟᱹᱥᱛᱤ ᱫᱚ ᱟᱞᱚᱢ ᱠᱚᱞ ᱟᱭᱟ, ᱟᱨ ᱵᱟᱝᱠᱷᱟᱱ ᱵᱟᱹᱭ ᱵᱟᱹᱭ ᱛᱮ ᱟᱢᱟᱜ ᱤᱡᱽᱡᱚᱛ ᱠᱚᱢᱚᱜ ᱛᱟᱢᱟ᱾ ᱵᱚᱭᱦᱟ, ᱱᱚᱢᱵᱚᱨ 3 ᱨᱮ ᱦᱩᱭᱩᱜ ᱠᱟᱱᱟ, ᱱᱚᱣᱟ ᱥᱚᱝᱥᱟᱨ ᱨᱮ ᱟᱸᱡᱚᱢ ᱢᱮ ᱡᱟᱹᱥᱛᱤ, ᱨᱚᱲ ᱢᱮ ᱠᱚᱢ, ᱴᱷᱤᱠ ᱜᱮᱭᱟ? ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸᱭ ᱥᱟᱞᱟᱜ ᱜᱮᱢ ᱜᱟᱞᱢᱟᱨᱟᱜ ᱠᱟᱱᱟ ᱥᱮ ᱡᱟᱦᱟᱸᱭ ᱜᱮ ᱟᱢ ᱥᱟᱞᱟᱜ ᱮ ᱜᱟᱞᱢᱟᱨᱟᱜ ᱠᱟᱱᱟ, ᱢᱮᱱᱠᱷᱟᱱ ᱵᱚᱭᱦᱟ, ᱟᱸᱡᱚᱢ ᱢᱮ ᱡᱟᱹᱥᱛᱤ ᱟᱨ ᱨᱚᱲ ᱢᱮ ᱠᱚᱢ᱾ ᱵᱚᱭᱦᱟ, ᱚᱱᱟ ᱞᱟᱹᱜᱤᱫ ᱜᱮ ᱱᱚᱣᱟ ᱥᱚᱝᱥᱟᱨ ᱨᱮ ᱪᱟᱸᱫᱚ ᱵᱚᱸᱜᱟ ᱢᱟᱨᱟᱝ ᱵᱩᱨᱩ ᱥᱤᱥᱤᱨᱡᱟᱹᱣᱤᱡ ᱞᱩᱛᱩᱨ ᱫᱚ ᱵᱟᱨᱭᱟᱭ ᱮᱢ ᱠᱟᱜ ᱵᱚᱱᱟ ᱟᱨ ᱢᱚᱪᱟ ᱫᱚ ᱢᱤᱫᱴᱮᱡ ᱜᱮ ᱮᱢ ᱠᱟᱜ ᱵᱚᱱᱟ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱟᱸᱡᱚᱢ ᱢᱮ ᱡᱟᱹᱥᱛᱤ, ᱨᱚᱲ ᱢᱮ ᱠᱚᱢ, ᱟᱨ ᱵᱟᱝᱠᱷᱟᱱ ᱵᱟᱹᱭ ᱵᱟᱹᱭ ᱛᱮ ᱱᱚᱰᱮ ᱦᱚᱸ ᱟᱢᱟᱜ ᱤᱡᱽᱡᱚᱛ ᱠᱚᱢᱚᱜ ᱛᱟᱢᱟ, ᱴᱷᱤᱠ ᱜᱮᱭᱟ? ᱤᱱᱟᱹ ᱛᱟᱭᱚᱢ ᱱᱚᱢᱵᱚᱨ 4 ᱨᱮ ᱦᱩᱭᱩᱜ ᱠᱟᱱᱟ, ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱜᱮ ᱟᱢ ᱞᱟᱹᱜᱤᱫ ᱢᱚᱡᱟᱜ ᱮ ᱠᱟᱹᱢᱤ ᱠᱮᱫᱟ ᱥᱮ ᱢᱚᱡᱟᱜ ᱠᱟᱹᱢᱤ ᱨᱮ ᱜᱚᱲᱚᱣᱟᱜ ᱢᱮᱭᱟ, ᱴᱷᱤᱠ ᱜᱮᱭᱟ, ᱛᱚᱵᱮ ᱠᱷᱟᱱ ᱵᱚᱭᱦᱟ, ᱩᱱᱤ ᱦᱚᱲ ᱟᱢ ᱡᱟᱹᱨᱩᱲ ᱥᱟᱨᱦᱟᱣᱮᱢ, ᱡᱟᱹᱨᱩᱲ ᱥᱟᱨᱦᱟᱣᱮᱢ ᱡᱮ ᱱᱚᱣᱟ ᱠᱟᱹᱢᱤ ᱥᱮ ᱦᱟᱱᱟ ᱠᱟᱹᱢᱤ ᱟᱢᱮᱢ ᱜᱚᱲᱚᱣᱟᱫᱤᱧᱟᱹ, ᱚᱱᱟ ᱞᱟᱹᱜᱤᱫ ᱟᱹᱰᱤ ᱟᱹᱰᱤ ᱟᱢᱟᱜ ᱥᱟᱨᱦᱟᱣ, ᱴᱷᱤᱠ ᱜᱮᱭᱟ, ᱡᱟᱹᱨᱩᱲ ᱥᱟᱨᱦᱟᱣᱮᱢ᱾ ᱵᱚᱭᱦᱟ, ᱡᱩᱫᱤ ᱟᱢ ᱱᱚᱝᱠᱟᱢ ᱠᱟᱹᱢᱤ ᱞᱮᱠᱷᱟᱡ ᱵᱟᱹᱭ ᱵᱟᱹᱭ ᱛᱮ ᱟᱢᱟᱜ ᱤᱡᱽᱡᱚᱛ ᱡᱟᱹᱥᱛᱤᱜ ᱛᱟᱢᱟ, ᱴᱷᱤᱠ ᱜᱮᱭᱟ? ᱟᱨ ᱡᱩᱫᱤ ᱡᱟᱦᱟᱸᱭ ᱦᱚᱲᱮ ᱜᱚᱲᱚᱣᱟᱜ ᱢᱮᱭᱟ ᱢᱩᱥᱠᱤᱞ ᱠᱟᱹᱢᱤ ᱨᱮ, ᱟᱨ ᱡᱩᱫᱤ ᱩᱱᱤ ᱟᱢ ᱥᱟᱨᱦᱟᱣ ᱦᱚᱸ ᱵᱟᱢ ᱥᱟᱨᱦᱟᱣ ᱞᱮᱫᱮᱭᱟ, ᱵᱚᱭᱦᱟ, ᱛᱚᱵᱮ ᱠᱷᱟᱱ ᱩᱱᱤ ᱦᱚᱲᱮ ᱢᱮᱱᱟ ᱡᱮ ᱱᱩᱭ ᱦᱚᱲ ᱫᱚᱭ ᱚᱠᱟ ᱞᱮᱠᱟᱱ ᱦᱚᱲ ᱠᱟᱱᱟ᱾ ᱵᱟᱹᱭ ᱵᱟᱹᱭ ᱛᱮ ᱤᱡᱽᱡᱚᱛ ᱠᱚᱢᱚᱜ ᱛᱟᱢᱟ ᱟᱢᱟᱜ, ᱴᱷᱤᱠ ᱜᱮᱭᱟ? ᱵᱚᱭᱦᱟ, ᱚᱱᱟᱛᱮ ᱱᱚᱣᱟ ᱥᱚᱝᱥᱟᱨ ᱨᱮ ᱡᱟᱦᱟᱸᱭ ᱜᱮ ᱚᱱᱠᱟᱱ ᱢᱩᱥᱠᱤᱞ ᱠᱟᱹᱢᱤ ᱨᱮ ᱜᱚᱲᱚᱣᱟᱜ ᱢᱮᱭᱟ ᱥᱮ ᱟᱢ ᱡᱟᱦᱟᱱᱟᱜ ᱚᱱᱠᱟᱱᱟᱜ ᱵᱩᱫᱽᱫᱷᱤᱭ ᱞᱟᱹᱭᱟᱫ ᱢᱮᱭᱟ, ᱵᱚᱭᱦᱟ, ᱛᱚᱵᱮ ᱠᱷᱟᱱ ᱩᱱᱤ ᱦᱚᱲ ᱟᱢ ᱡᱟᱹᱨᱩᱲ ᱥᱟᱨᱦᱟᱣᱮᱢ᱾ ᱧᱮᱞᱟᱢ ᱵᱟᱹᱭ ᱵᱟᱹᱭ ᱛᱮ ᱟᱢᱟᱜ ᱤᱡᱽᱡᱚᱛ ᱡᱟᱹᱥᱛᱤ ᱪᱟᱞᱟᱜ ᱛᱟᱢᱟ, ᱴᱷᱤᱠ ᱜᱮᱭᱟ? ᱤᱱᱟᱹ ᱛᱟᱭᱚᱢ ᱱᱚᱢᱵᱚᱨ 5 ᱨᱮ ᱦᱩᱭᱩᱜ ᱠᱟᱱᱟ, ᱵᱚᱭᱦᱟ, ᱱᱚᱣᱟ ᱥᱚᱝᱥᱟᱨ ᱨᱮ ᱥᱟᱱᱟᱢ ᱦᱚᱲ ᱠᱩᱥᱤ ᱦᱚᱪᱚ ᱠᱚ ᱪᱚᱠᱠᱚᱨ ᱨᱮ ᱟᱞᱚᱢ ᱛᱟᱦᱮᱱᱟ, ᱴᱷᱤᱠ ᱜᱮᱭᱟ? ᱵᱚᱭᱦᱟ, ᱱᱚᱣᱟ ᱥᱚᱝᱥᱟᱨ ᱨᱮᱱ ᱥᱟᱱᱟᱢ ᱦᱚᱲ ᱫᱚ ᱟᱢ ᱛᱤᱥ ᱦᱚᱸ ᱵᱟᱢ ᱠᱩᱥᱤ ᱦᱚᱪᱚ ᱫᱟᱲᱮᱭᱟᱠᱚᱣᱟ᱾ ᱪᱮᱫᱟᱜ ᱥᱮ ᱮᱱᱛᱮᱫ ᱪᱟᱸᱫᱚ ᱵᱚᱸᱜᱟ ᱢᱟᱨᱟᱝ ᱵᱩᱨᱩ ᱥᱤᱥᱤᱨᱡᱟᱹᱣᱤᱡ ᱩᱱᱟᱹᱜ ᱜᱩᱱ ᱜᱮ ᱵᱟᱭ ᱮᱢ ᱠᱟᱜ ᱢᱮᱭᱟ ᱟᱢ, ᱡᱮ ᱱᱚᱣᱟ ᱥᱚᱝᱥᱟᱨ ᱨᱮᱱ ᱦᱚᱲ ᱟᱢ ᱥᱟᱱᱟᱢ ᱦᱚᱲᱮᱢ ᱠᱩᱥᱤ ᱦᱚᱪᱚ ᱫᱟᱲᱮᱭᱟᱠᱚᱣᱟ, ᱴᱷᱤᱠ ᱜᱮᱭᱟ? ᱚᱱᱟᱛᱮ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱱᱟᱜ ᱜᱮᱢ ᱠᱟᱹᱢᱤᱭᱮᱫ ᱠᱟᱱ, ᱮᱠᱟᱞ ᱠᱩᱨᱩᱢᱩᱴᱩ ᱠᱟᱛᱮ ᱠᱟᱹᱢᱤ ᱢᱮ, ᱢᱚᱱᱮ ᱞᱟᱜᱟᱣ ᱠᱟᱛᱮ ᱠᱟᱹᱢᱤ ᱢᱮ, ᱪᱟᱦᱮ ᱦᱚᱲ ᱠᱚ ᱠᱩᱥᱤ ᱪᱟᱦᱮ ᱵᱟᱠᱚ ᱠᱩᱥᱤ, ᱥᱟᱱᱟᱢ ᱦᱚᱲ ᱫᱚ ᱟᱢ ᱛᱤᱥ ᱦᱚᱸ ᱵᱟᱢ ᱠᱩᱥᱤ ᱦᱚᱪᱚ ᱫᱟᱲᱮᱭᱟᱠᱚᱣᱟ᱾ ᱚᱱᱟᱛᱮ ᱥᱟᱱᱟᱢ ᱦᱚᱲ ᱠᱩᱥᱤ ᱦᱚᱪᱚ ᱠᱚ ᱪᱚᱠᱠᱚᱨ ᱨᱮᱫᱚ ᱛᱤᱥ ᱦᱚᱸ ᱟᱞᱚᱢ ᱛᱟᱦᱮᱱᱟ᱾ ᱤᱱᱟᱹ ᱛᱟᱭᱚᱢ ᱱᱚᱢᱵᱚᱨ 6 ᱨᱮ ᱦᱩᱭᱩᱜ ᱠᱟᱱᱟ, ᱵᱚᱭᱦᱟ, ᱱᱚᱣᱟ ᱥᱚᱝᱥᱟᱨ ᱨᱮ ᱟᱢᱟᱜ ᱟᱛᱢᱟ ᱪᱮᱫ ᱮ ᱢᱮᱱᱫᱟ ᱥᱮ ᱟᱢᱟᱜ ᱢᱚᱱᱮ ᱪᱮᱫ ᱮ ᱢᱮᱱᱫᱟ, ᱮᱠᱟᱞ ᱠᱩᱨᱩᱢᱩᱴᱩ ᱠᱟᱛᱮ ᱠᱟᱹᱢᱤ ᱢᱮ, ᱴᱷᱤᱠ ᱜᱮᱭᱟ? ᱟᱢᱟᱜ ᱯᱷᱮᱥᱞᱟ ᱟᱢ ᱛᱮ ᱦᱟᱛᱟᱣ ᱢᱮ, ᱦᱚᱲ ᱪᱮᱛᱟᱱ ᱨᱮᱫᱚ ᱱᱤᱨᱵᱷᱚᱨ ᱟᱞᱚᱢ ᱛᱟᱦᱮᱱᱟ᱾ ᱡᱮ ᱱᱚᱣᱟ ᱥᱮ ᱦᱟᱱᱟ ᱤᱧ ᱠᱟᱹᱢᱤᱧ ᱢᱮᱱᱫᱟ, ᱪᱮᱫ ᱞᱮᱠᱟᱧ ᱠᱟᱹᱢᱤ ᱞᱮᱠᱷᱟᱡ ᱥᱮ ᱚᱠᱟ ᱞᱮᱠᱟᱧ ᱠᱟᱹᱢᱤ ᱞᱮᱠᱷᱟᱡ ᱢᱚᱡᱽ ᱦᱩᱭᱩᱜ ᱛᱤᱧᱟᱹ᱾ ᱦᱚᱲ ᱫᱚ ᱟᱞᱚᱢ ᱠᱩᱞᱤ ᱵᱟᱲᱟ ᱠᱚᱣᱟ᱾ ᱟᱢᱟᱜ ᱠᱟᱹᱢᱤ ᱟᱢ ᱛᱮ ᱯᱷᱟᱭᱥᱟᱞᱟ ᱦᱟᱛᱟᱣ ᱢᱮ, ᱴᱷᱤᱠ ᱜᱮᱭᱟ? ᱦᱚᱲ ᱪᱮᱛᱟᱱ ᱨᱮᱫᱚ ᱱᱤᱨᱵᱷᱚᱨ ᱟᱞᱚᱢ ᱛᱟᱦᱮᱱᱟ᱾ ᱡᱩᱫᱤ ᱟᱢᱟᱜ ᱚᱱᱛᱚᱨ ᱟᱛᱢᱟ ᱚᱱᱟ ᱠᱟᱹᱢᱤ ᱠᱟᱛᱮ ᱠᱷᱩᱥᱤ ᱟᱹᱭᱠᱟᱹᱣ ᱮᱫᱟ, ᱨᱟᱹᱥᱠᱟᱹᱭ ᱵᱩᱡᱷᱟᱹᱣ ᱮᱫᱟ, ᱵᱚᱭᱦᱟ, ᱛᱚᱵᱮ ᱠᱷᱟᱱ ᱵᱮᱦᱤᱪᱤᱪᱟᱠ ᱠᱟᱹᱢᱤ ᱢᱮ᱾ ᱦᱚᱲ ᱪᱮᱛᱟᱱ ᱨᱮᱫᱚ ᱱᱤᱨᱵᱷᱚᱨ ᱟᱞᱚᱢ ᱛᱟᱦᱮᱱᱟ, ᱟᱢᱟᱜ ᱠᱟᱹᱢᱤ ᱨᱮᱭᱟᱜ ᱯᱷᱮᱥᱞᱟ ᱟᱢ ᱛᱮ ᱦᱟᱛᱟᱣ ᱢᱮ, ᱴᱷᱤᱠ ᱜᱮᱭᱟ? ᱤᱱᱟᱹ ᱛᱟᱭᱚᱢ ᱱᱚᱢᱵᱚᱨ 7 ᱨᱮ ᱦᱩᱭᱩᱜ ᱠᱟᱱᱟ ᱵᱚᱭᱦᱟ, ᱱᱚᱣᱟ ᱥᱚᱝᱥᱟᱨ ᱨᱮ ᱦᱚᱲ ᱵᱷᱚᱨᱥᱟ ᱨᱮᱫᱚ ᱟᱞᱚᱢ ᱛᱟᱦᱮᱱᱟ, ᱴᱷᱤᱠ ᱜᱮᱭᱟ? ᱛᱤᱥ ᱦᱚᱸ ᱟᱞᱚᱢ ᱛᱟᱦᱮᱱᱟ ᱦᱚᱲ ᱵᱷᱚᱨᱥᱟ ᱨᱮᱫᱚ ᱡᱮ ᱱᱩᱭ ᱥᱮ ᱦᱟᱹᱱᱤ ᱦᱟᱸᱜ ᱜᱚᱲᱚᱣᱟᱹᱧᱟᱹ᱾ ᱵᱚᱭᱦᱟ, ᱦᱚᱲ ᱵᱷᱚᱨᱥᱟ ᱛᱩᱢᱵᱟᱹ ᱨᱟᱥᱟ, ᱵᱟᱝ ᱧᱟᱢᱚᱜᱼᱟ ᱫᱩᱞᱟᱹᱲ ᱨᱟᱥᱟ, ᱴᱷᱤᱠ ᱜᱮᱭᱟ? ᱚᱱᱟᱛᱮ ᱵᱚᱭᱦᱟ, ᱱᱚᱣᱟ ᱥᱚᱝᱥᱟᱨ ᱨᱮ ᱦᱚᱲ ᱵᱷᱚᱨᱥᱟ ᱨᱮᱫᱚ ᱛᱤᱥ ᱦᱚᱸ ᱟᱞᱚᱢ ᱛᱟᱦᱮᱱᱟ ᱡᱮ ᱱᱩᱭ ᱥᱮ ᱦᱟᱹᱱᱤ ᱦᱟᱸᱜ ᱜᱚᱲᱚᱣᱟᱹᱧᱟᱹ᱾ ᱵᱚᱭᱦᱟ, ᱟᱢ ᱛᱤᱱᱟᱹᱜ ᱮᱢ ᱫᱟᱲᱮᱭᱟᱜᱼᱟ, ᱛᱤᱱᱟᱹᱜ ᱵᱩᱫᱽᱫᱷᱤ ᱢᱮᱱᱟᱜ ᱛᱟᱢᱟ, ᱟᱢ ᱠᱟᱹᱢᱤ ᱛᱮᱜᱮ ᱛᱟᱦᱮᱱ ᱢᱮ, ᱴᱷᱤᱠ ᱜᱮᱭᱟ? ᱟᱢ ᱡᱟᱦᱟᱱᱟᱜ ᱜᱮᱢ ᱠᱟᱹᱢᱤᱭᱮᱫ ᱠᱟᱱ ᱵᱚᱭᱦᱟ, ᱡᱩᱫᱤᱢ ᱠᱟᱹᱢᱤ ᱤᱫᱤ ᱞᱮᱠᱷᱟᱱ ᱵᱟᱹᱭ ᱵᱟᱹᱭ ᱛᱮᱜᱮ ᱟᱢᱟᱜ ᱵᱩᱫᱽᱫᱷᱤ ᱦᱩᱭᱩᱜ ᱛᱟᱢᱟ, ᱴᱷᱤᱠ ᱜᱮᱭᱟ? ᱚᱱᱟᱛᱮ ᱦᱚᱲ ᱵᱷᱚᱨᱥᱟ ᱨᱮᱫᱚ ᱛᱤᱥ ᱦᱚᱸ ᱟᱞᱚᱢ ᱛᱟᱦᱮᱱᱟ, ᱟᱨ ᱵᱟᱝᱠᱷᱟᱱ ᱦᱚᱲ ᱦᱚᱸᱠᱚ ᱢᱮᱱᱟ ᱡᱮ ᱱᱩᱭ ᱥᱮ ᱦᱟᱹᱱᱤ ᱦᱚᱲ ᱵᱮᱜᱚᱨ ᱵᱟᱭ ᱠᱟᱹᱢᱤ ᱫᱟᱲᱮᱭᱟᱜᱼᱟ ᱡᱟᱦᱟᱱᱟᱜ ᱠᱟᱹᱢᱤ ᱜᱮ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱦᱚᱲ ᱵᱷᱚᱨᱥᱟ ᱨᱮᱫᱚ ᱟᱢ ᱛᱤᱥ ᱦᱚᱸ ᱟᱞᱚᱢ ᱛᱟᱦᱮᱱᱟ, ᱴᱷᱤᱠ ᱜᱮᱭᱟ? ᱵᱚᱭᱦᱟ, ᱫᱟᱨᱮ ᱩᱢᱩᱞ ᱥᱟᱨᱟᱫᱤᱱ ᱥᱟᱶ ᱨᱮ ᱵᱟᱝ ᱛᱟᱦᱮᱱᱟ, ᱱᱚᱣᱟ ᱠᱟᱛᱷᱟ ᱟᱢ ᱫᱤᱥᱟᱹ ᱫᱚᱦᱚ ᱠᱟᱜ ᱢᱮ, ᱴᱷᱤᱠ ᱜᱮᱭᱟ? ᱚᱱᱟᱛᱮ ᱦᱚᱲ ᱵᱷᱚᱨᱥᱟ ᱨᱮᱫᱚ ᱟᱢ ᱛᱤᱥ ᱦᱚᱸ ᱟᱞᱚᱢ ᱛᱟᱦᱮᱱᱟ᱾ ᱤᱱᱟᱹ ᱛᱟᱭᱚᱢ ᱱᱚᱢᱵᱚᱨ 8 ᱨᱮ ᱦᱩᱭᱩᱜ ᱠᱟᱱᱟ ᱵᱚᱭᱦᱟ, ᱱᱚᱣᱟ ᱥᱚᱝᱥᱟᱨ ᱨᱮ ᱟᱢᱟᱜ ᱵᱮᱵᱚᱦᱟᱨ ᱫᱚ ᱢᱚᱡᱽ ᱫᱚᱦᱚᱭ ᱛᱟᱢ, ᱴᱷᱤᱠ ᱜᱮᱭᱟ? ᱵᱚᱭᱦᱟ, ᱢᱮᱱ ᱠᱟᱜ ᱠᱚ ᱱᱚᱣᱟ ᱥᱚᱝᱥᱟᱨ ᱨᱮ ᱟᱢᱟᱜ ᱵᱮᱵᱚᱦᱟᱨ ᱜᱮᱭ ᱞᱟᱹᱭᱟ ᱡᱮ ᱟᱢ ᱫᱚᱢ ᱚᱠᱟ ᱞᱮᱠᱟᱱ ᱦᱚᱲ ᱠᱟᱱᱟ, ᱟᱨ ᱵᱟᱝᱠᱷᱟᱱ ᱵᱚᱭᱦᱟ, ᱱᱚᱣᱟ ᱥᱚᱝᱥᱟᱨ ᱨᱮ ᱟᱢ ᱞᱮᱠᱟᱱ ᱧᱩᱛᱩᱢᱟᱱ ᱦᱚᱲ ᱟᱭᱢᱟ ᱠᱚ ᱛᱟᱦᱮᱱ ᱠᱟᱱᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱟᱢᱟᱜ ᱵᱮᱵᱚᱦᱟᱨ ᱫᱚ ᱢᱚᱡᱽ ᱦᱩᱭᱩᱜ ᱫᱚᱨᱠᱟᱨ᱾ ᱵᱚᱭᱦᱟ, ᱡᱩᱫᱤ ᱟᱢᱟᱜ ᱵᱮᱵᱚᱦᱟᱨ ᱢᱚᱡᱽ ᱛᱟᱦᱮᱱ ᱛᱟᱢᱟ, ᱛᱚᱵᱮ ᱠᱷᱟᱱ ᱱᱚᱣᱟ ᱥᱚᱝᱥᱟᱨ ᱨᱮᱱ ᱦᱚᱲ ᱦᱚᱸᱠᱚ ᱢᱮᱱᱟ ᱡᱮ ᱯᱷᱟᱞᱱᱟ ᱦᱚᱲ ᱫᱚ ᱟᱹᱰᱤ ᱢᱚᱡᱽ ᱜᱮᱭᱟᱭ ᱥᱮ ᱟᱹᱰᱤ ᱢᱚᱡᱽ ᱵᱮᱵᱚᱦᱟᱨ ᱢᱮᱱᱟᱜ ᱛᱟᱭᱟ, ᱴᱷᱤᱠ ᱜᱮᱭᱟ? ᱵᱚᱭᱦᱟ, ᱚᱱᱟᱛᱮ ᱱᱚᱣᱟ ᱥᱚᱝᱥᱟᱨ ᱨᱮ ᱟᱢᱟᱜ ᱵᱮᱵᱚᱦᱟᱨ ᱢᱚᱡᱽ ᱦᱩᱭᱩᱜ ᱫᱚᱨᱠᱟᱨ᱾ ᱵᱚᱭᱦᱟ, ᱡᱩᱫᱤ ᱟᱢᱟᱜ ᱵᱮᱵᱚᱦᱟᱨ ᱢᱚᱡᱽ ᱜᱮ ᱛᱟᱦᱮᱱ ᱛᱟᱢᱟ, ᱛᱚᱵᱮ ᱠᱷᱟᱱ ᱵᱟᱹᱭ ᱵᱟᱹᱭ ᱛᱮ ᱱᱚᱣᱟ ᱥᱚᱝᱥᱟᱨ ᱨᱮᱱ ᱦᱚᱲ ᱟᱢ ᱠᱚ ᱤᱡᱽᱡᱚᱛ ᱢᱮᱭᱟ, ᱵᱟᱹᱭ ᱵᱟᱹᱭ ᱛᱮ ᱱᱚᱣᱟ ᱥᱚᱝᱥᱟᱨ ᱨᱮᱱ ᱦᱚᱲ ᱟᱢ ᱠᱚ ᱢᱟᱱᱟᱣ ᱢᱮᱭᱟ, ᱴᱷᱤᱠ ᱜᱮᱭᱟ? ᱚᱱᱟᱛᱮ ᱵᱚᱭᱦᱟ, ᱱᱚᱣᱟ ᱥᱚᱝᱥᱟᱨ ᱨᱮ ᱟᱢᱟᱜ ᱵᱮᱵᱚᱦᱟᱨ ᱢᱚᱡᱽ ᱦᱩᱭᱩᱜ ᱫᱚᱨᱠᱟᱨ᱾ ᱤᱱᱟᱹ ᱛᱟᱭᱚᱢ ᱱᱚᱢᱵᱚᱨ 9 ᱨᱮ ᱦᱩᱭᱩᱜ ᱠᱟᱱᱟ ᱵᱚᱭᱦᱟ, ᱱᱚᱣᱟ ᱥᱚᱝᱥᱟᱨ ᱨᱮ ᱥᱟᱱᱟᱢ ᱠᱷᱚᱱ ᱞᱟᱦᱟᱨᱮ ᱟᱢ ᱥᱟᱞᱟᱜ ᱫᱩᱞᱟᱹᱲ ᱢᱮ᱾ ᱥᱟᱱᱟᱢ ᱠᱷᱚᱱ ᱞᱟᱦᱟᱨᱮ ᱟᱢᱟᱜ ᱪᱮᱫ ᱠᱟᱹᱢᱤ ᱠᱟᱱᱟ, ᱚᱱᱟ ᱨᱮᱭᱟᱜ ᱮᱦᱢᱤᱭᱟᱛ ᱮᱢ ᱞᱟᱦᱟᱣᱟᱜ ᱢᱮ ᱵᱚᱭᱦᱟ, ᱛᱚᱵᱮ ᱟᱹᱱᱤᱡ ᱜᱮ ᱱᱚᱣᱟ ᱥᱚᱝᱥᱟᱨ ᱨᱮᱱ ᱦᱚᱲ ᱜᱚᱲᱚ ᱟᱠᱚ ᱢᱮ, ᱴᱷᱤᱠ ᱜᱮᱭᱟ? ᱟᱨ ᱡᱩᱫᱤ ᱟᱢᱟᱜ ᱠᱟᱹᱢᱤ ᱨᱮᱜᱮ ᱟᱢ ᱮᱦᱢᱤᱭᱟᱛ ᱵᱟᱢ ᱮᱢᱟᱣᱟᱜᱼᱟ ᱥᱮ ᱟᱢ ᱜᱮ ᱟᱢ ᱥᱟᱞᱟᱜ ᱵᱟᱢ ᱫᱩᱞᱟᱹᱲᱟ ᱵᱚᱭᱦᱟ, ᱛᱚᱵᱮ ᱠᱷᱟᱱ ᱱᱚᱣᱟ ᱥᱚᱝᱥᱟᱨ ᱨᱮᱱ ᱦᱚᱲ ᱟᱢ ᱥᱟᱞᱟᱜ ᱪᱮᱫᱟᱜ ᱠᱚ ᱫᱩᱞᱟᱹᱲᱟ? ᱟᱢ ᱪᱮᱫᱟᱜ ᱮᱦᱢᱤᱭᱟᱛ ᱠᱚ ᱮᱢᱟᱢᱟ? ᱮᱢᱟᱢ ᱠᱚ? ᱵᱟᱠᱚ ᱮᱢᱟᱢᱟ ᱵᱚᱭᱦᱟ᱾ ᱚᱱᱟᱛᱮ ᱱᱚᱣᱟ ᱥᱚᱝᱥᱟᱨ ᱨᱮ ᱥᱟᱱᱟᱢ ᱠᱷᱚᱱ ᱞᱟᱦᱟᱨᱮ ᱟᱢ ᱥᱟᱞᱟᱜ ᱟᱢ ᱫᱩᱞᱟᱹᱲ ᱢᱮ, ᱟᱢᱟᱜ ᱠᱟᱹᱢᱤ ᱨᱮᱭᱟᱜ ᱮᱦᱢᱤᱭᱟᱛ ᱮᱢ ᱞᱟᱦᱟᱣᱟᱜ ᱢᱮ, ᱴᱷᱤᱠ ᱜᱮᱭᱟ? ᱧᱮᱞᱟᱢ ᱵᱟᱹᱭ ᱵᱟᱹᱭ ᱛᱮ ᱱᱚᱣᱟ ᱥᱚᱝᱥᱟᱨ ᱨᱮᱱ ᱦᱚᱲ ᱟᱢ ᱠᱚ ᱤᱡᱽᱡᱚᱛ ᱢᱮᱭᱟ᱾ ᱤᱱᱟᱹ ᱛᱟᱭᱚᱢ ᱱᱚᱢᱵᱚᱨ 10 ᱨᱮ ᱦᱩᱭᱩᱜ ᱠᱟᱱᱟ ᱵᱚᱭᱦᱟ, ᱱᱚᱣᱟ ᱥᱚᱝᱥᱟᱨ ᱨᱮ ᱚᱠᱚᱭ ᱦᱚᱸ ᱵᱤᱱᱟᱹ ᱠᱚᱭ ᱛᱮ ᱥᱮ ᱵᱤᱱᱟᱹ ᱢᱮᱱ ᱛᱮ ᱵᱩᱫᱽᱫᱷᱤ ᱫᱚ ᱟᱞᱚᱢ ᱮᱢᱟᱣ ᱠᱚᱣᱟ᱾ ᱵᱚᱭᱦᱟ, ᱡᱩᱫᱤ ᱵᱤᱱᱟᱹ ᱠᱚᱭ ᱛᱮ ᱥᱮ ᱵᱤᱱᱟᱹ ᱢᱮᱱ ᱛᱮ ᱟᱢ ᱵᱩᱫᱽᱫᱷᱤᱢ ᱮᱢᱟᱣ ᱠᱚᱣᱟ ᱵᱚᱭᱦᱟ, ᱛᱚᱵᱮ ᱠᱷᱟᱱ ᱛᱤᱥ ᱦᱚᱸ ᱵᱷᱮᱞᱩ ᱵᱟᱠᱚ ᱮᱢᱟᱢᱟ ᱟᱢ ᱫᱚ, ᱴᱷᱤᱠ ᱜᱮᱭᱟ? ᱛᱤᱥ ᱦᱚᱸ ᱵᱟᱠᱚ ᱮᱢᱟᱢᱟ, ᱫᱤᱥᱟᱹ ᱫᱚᱦᱚ ᱠᱟᱢ ᱱᱚᱣᱟ ᱠᱟᱛᱷᱟ ᱫᱚ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱚᱠᱚᱭ ᱦᱚᱸ ᱵᱤᱱᱟᱹ ᱠᱚᱭ ᱛᱮ ᱥᱮ ᱵᱤᱱᱟᱹ ᱢᱮᱱ ᱛᱮ ᱵᱩᱫᱽᱫᱷᱤ ᱫᱚ ᱟᱞᱚᱢ ᱮᱢᱟᱣ ᱠᱚᱣᱟ᱾ ᱵᱚᱭᱦᱟ, ᱡᱩᱫᱤ ᱠᱚ ᱠᱚᱭ ᱢᱮᱭᱟ ᱥᱮ ᱠᱚ ᱢᱮᱛᱟᱢᱟ, ᱛᱚᱵᱮ ᱠᱷᱟᱱ ᱛᱤᱱᱟᱹᱜ ᱮᱢ ᱵᱟᱰᱟᱭᱟ ᱵᱚᱭᱦᱟ, ᱩᱱᱟᱹᱜ ᱟᱢ ᱞᱟᱹᱭ ᱠᱚ ᱢᱮ᱾ ᱧᱮᱞᱟᱢ ᱵᱟᱹᱭ ᱵᱟᱹᱭ ᱛᱮ ᱱᱚᱣᱟ ᱥᱚᱝᱥᱟᱨ ᱨᱮᱱ ᱦᱚᱲ ᱟᱢ ᱠᱚ ᱤᱡᱽᱡᱚᱛ ᱢᱮᱭᱟ, ᱴᱷᱤᱠ ᱜᱮᱭᱟ? ᱤᱱᱟᱹ ᱛᱟᱭᱚᱢ ᱱᱚᱢᱵᱚᱨ 11 ᱨᱮ ᱦᱩᱭᱩᱜ ᱠᱟᱱᱟ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸᱴᱟᱜ ᱜᱮ ᱠᱟᱹᱢᱤᱢ ᱢᱮᱱ ᱠᱟᱜ ᱥᱮ ᱡᱟᱦᱟᱸᱴᱟᱜ ᱠᱟᱹᱢᱤ ᱠᱟᱛᱮ ᱟᱢ ᱵᱮᱥᱮᱢ ᱵᱩᱡᱷᱟᱹᱣ ᱫᱟ ᱵᱚᱭᱦᱟ, ᱮᱠᱟᱞ ᱵᱮᱦᱤᱪᱤᱠ ᱠᱟᱹᱢᱤ ᱢᱮ, ᱴᱷᱤᱠ ᱜᱮᱭᱟ? ᱦᱚᱲ ᱪᱮᱫ ᱠᱚ ᱦᱩᱫᱤᱥᱟ ᱥᱮ ᱦᱚᱲ ᱪᱮᱫ ᱠᱚ ᱢᱮᱱᱟ ᱥᱮ ᱦᱚᱲ ᱪᱮᱫ ᱠᱚ ᱜᱩᱱᱟᱹᱱᱚᱜᱼᱟ, ᱞᱟᱡᱟ ᱯᱟᱲᱟᱜ, ᱵᱚᱭᱦᱟ, ᱱᱚᱣᱟ ᱫᱚ ᱟᱢ ᱛᱤᱥ ᱦᱚᱸ ᱟᱞᱚᱢ ᱦᱩᱫᱤᱥᱟ᱾ ᱵᱚᱭᱦᱟ, ᱡᱩᱫᱤ ᱦᱚᱲ ᱪᱮᱫ ᱠᱚ ᱦᱩᱫᱤᱥᱟ, ᱚᱱᱟ ᱜᱮ ᱡᱩᱫᱤ ᱟᱢ ᱦᱚᱸᱢ ᱦᱩᱫᱤᱥᱟ ᱵᱚᱭᱦᱟ, ᱛᱚᱵᱮ ᱠᱷᱟᱱ ᱱᱚᱣᱟ ᱥᱚᱝᱥᱟᱨ ᱨᱮ ᱟᱢ ᱡᱟᱦᱟᱸᱴᱟᱜ ᱠᱟᱹᱢᱤᱢ ᱢᱮᱱ ᱫᱟ ᱵᱟᱝ, ᱚᱱᱟ ᱛᱤᱥ ᱦᱚᱸ ᱵᱟᱢ ᱠᱟᱹᱢᱤ ᱫᱟᱲᱮᱭᱟᱜᱼᱟ, ᱴᱷᱤᱠ ᱜᱮᱭᱟ? ᱵᱚᱭᱦᱟ, ᱚᱱᱟᱛᱮ ᱱᱚᱣᱟ ᱥᱚᱝᱥᱟᱨ ᱨᱮ ᱦᱚᱲ ᱪᱮᱫ ᱠᱚ ᱜᱩᱱᱟᱹᱱᱚᱜᱼᱟ ᱥᱮ ᱪᱮᱫ ᱠᱚ ᱦᱩᱫᱤᱥᱟ ᱥᱮ ᱪᱮᱫ ᱠᱚ ᱢᱮᱱᱟ, ᱵᱚᱭᱦᱟ, ᱱᱚᱣᱟ ᱫᱚ ᱟᱢ ᱛᱤᱥ ᱦᱚᱸ ᱟᱞᱚᱢ ᱦᱩᱫᱤᱥᱟ᱾ ᱵᱚᱭᱦᱟ, ᱡᱟᱦᱟᱸᱴᱟᱜ ᱠᱟᱹᱢᱤ ᱠᱟᱛᱮ ᱟᱢᱟᱜ ᱚᱱᱛᱚᱨ ᱟᱛᱢᱟᱭ ᱠᱩᱥᱤᱜ ᱠᱟᱱᱟ ᱥᱮ ᱵᱮᱥᱮᱢ ᱵᱩᱡᱷᱟᱹᱣ ᱫᱟ ᱵᱚᱭᱦᱟ, ᱛᱚᱵᱮ ᱠᱷᱟᱱ ᱵᱮᱦᱤᱪᱤᱠ ᱠᱟᱹᱢᱤ ᱢᱮ᱾ ᱧᱮᱞᱟᱢ ᱵᱟᱹᱭ ᱵᱟᱹᱭ ᱛᱮ ᱱᱚᱣᱟ ᱥᱚᱝᱥᱟᱨ ᱨᱮ ᱟᱢᱟᱜ ᱤᱡᱽᱡᱚᱛ ᱟᱡ ᱛᱮᱜᱮ ᱡᱟᱹᱥᱛᱤᱜ ᱛᱟᱢᱟ᱾ ᱤᱱᱟᱹ ᱛᱟᱭᱚᱢ ᱱᱚᱢᱵᱚᱨ 12 ᱨᱮ ᱦᱩᱭᱩᱜ ᱠᱟᱱᱟ ᱵᱚᱭᱦᱟ, ᱱᱚᱣᱟ ᱥᱚᱝᱥᱟᱨ ᱨᱮ ᱟᱢᱟᱜ ᱯᱟᱨᱥᱚᱱᱟᱞ ᱞᱟᱭᱤᱯᱷ, ᱟᱢᱟᱜ ᱥᱤᱠᱨᱮᱴ ᱦᱚᱲ ᱴᱷᱮᱱ ᱫᱚ ᱛᱤᱥ ᱦᱚᱸ ᱟᱞᱚᱢ ᱥᱮᱭᱟᱨ ᱵᱟᱲᱟᱭᱟ᱾ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱱᱟᱜ ᱜᱮ ᱠᱟᱹᱢᱤᱢ ᱢᱮᱱ ᱠᱟᱜ ᱥᱮ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ, ᱟᱨ ᱡᱩᱫᱤ ᱚᱱᱟ ᱠᱩᱠᱢᱩ ᱥᱮ ᱚᱱᱟ ᱠᱟᱹᱢᱤ ᱦᱚᱲ ᱴᱷᱮᱱ ᱮᱢ ᱞᱟᱹᱭ ᱵᱟᱲᱟ ᱠᱮᱫᱟ ᱟᱨ ᱵᱟᱭ ᱪᱟᱱᱥ ᱡᱩᱫᱤ ᱚᱱᱟ ᱵᱟᱢ ᱥᱟᱹᱨᱤ ᱦᱚᱪᱚ ᱫᱟᱲᱮᱭᱟᱫᱟ ᱵᱚᱭᱦᱟ, ᱛᱚᱵᱮ ᱠᱷᱟᱱ ᱟᱢ ᱛᱮᱜᱮ ᱵᱟᱹᱭ ᱵᱟᱹᱭ ᱛᱮ ᱰᱤᱯᱨᱮᱥᱚᱱ ᱨᱮᱢ ᱪᱟᱞᱟᱜᱼᱟ ᱟᱨ ᱦᱚᱲ ᱦᱚᱸᱠᱚ ᱞᱟᱸᱫᱟᱣᱟᱢᱟ ᱛᱟᱭᱚᱢ ᱛᱮ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱟᱢᱟᱜ ᱯᱟᱨᱥᱚᱱᱟᱞ ᱞᱟᱭᱤᱯᱷ, ᱟᱢᱟᱜ ᱥᱤᱠᱨᱮᱴ ᱦᱚᱲ ᱴᱷᱮᱱ ᱫᱚ ᱛᱤᱥ ᱦᱚᱸ ᱟᱞᱚᱢ ᱥᱮᱭᱟᱨ ᱵᱟᱲᱟᱭᱟ, ᱴᱷᱤᱠ ᱜᱮᱭᱟ? ᱤᱱᱟᱹ ᱛᱟᱭᱚᱢ ᱱᱚᱢᱵᱚᱨ 13 ᱨᱮ ᱦᱩᱭᱩᱜ ᱠᱟᱱᱟ ᱵᱚᱭᱦᱟ, ᱱᱚᱣᱟ ᱥᱚᱝᱥᱟᱨ ᱨᱮ ᱞᱟᱹᱠᱛᱤ ᱠᱷᱚᱱᱟᱜ ᱡᱟᱹᱥᱛᱤ ᱚᱠᱚᱭ ᱦᱚᱸ ᱚᱠᱛᱚ ᱫᱚ ᱟᱞᱚᱢ ᱮᱢᱟ ᱠᱚᱣᱟ, ᱴᱷᱤᱠ ᱜᱮᱭᱟ? ᱪᱟᱦᱮ ᱜᱟᱛᱮ ᱠᱚᱲᱟ ᱠᱟᱱ ᱛᱟᱢ ᱥᱮ ᱯᱮᱲᱟ ᱦᱚᱲ ᱠᱟᱱ, ᱢᱮᱱᱠᱷᱟᱱ ᱵᱚᱭᱦᱟ, ᱞᱟᱹᱠᱛᱤ ᱠᱷᱚᱱᱟᱜ ᱡᱟᱹᱥᱛᱤ ᱚᱠᱛᱚ ᱫᱚ ᱚᱠᱚᱭ ᱦᱚᱸ ᱟᱞᱚᱢ ᱮᱢᱟ ᱠᱚᱣᱟ, ᱟᱨ ᱵᱟᱝᱠᱷᱟᱱ ᱵᱟᱹᱭ ᱵᱟᱹᱭ ᱛᱮ ᱟᱢᱟᱜ ᱤᱡᱽᱡᱚᱛ ᱠᱚᱢᱚᱜ ᱛᱟᱢᱟ᱾ ᱪᱮᱫᱟᱜ ᱥᱮ ᱛᱮ ᱵᱚᱭᱦᱟ, ᱱᱚᱣᱟ ᱥᱚᱝᱥᱟᱨ ᱨᱮ ᱚᱠᱛᱚ ᱫᱚ ᱚᱠᱟ ᱞᱮᱠᱟᱱ ᱦᱚᱲ ᱠᱚ ᱮᱢᱚᱜᱼᱟ? ᱡᱟᱦᱟᱸᱭᱟᱜ ᱠᱟᱹᱢᱤ ᱵᱟᱹᱱᱩᱜ ᱛᱟᱠᱚ, ᱦᱮᱸ ᱥᱮ ᱵᱟᱝ? ᱚᱠᱟ ᱛᱮᱪᱚᱢ ᱪᱟᱞᱟᱣ ᱠᱟᱱᱟ, ᱛᱤᱱ ᱜᱷᱟᱹᱲᱤᱡ ᱮᱢ ᱪᱟᱞᱟᱣ ᱠᱟᱱᱟ, ᱛᱤᱨᱮᱢ ᱦᱤᱡᱩᱜᱼᱟ, ᱚᱠᱛᱚ ᱨᱮᱭᱟᱜ ᱫᱤᱥᱟᱹ ᱯᱚᱭᱥᱟ ᱵᱟᱹᱱᱩᱜ ᱛᱟᱢᱟ᱾ ᱟᱨ ᱡᱩᱫᱤ ᱱᱚᱝᱠᱟ ᱜᱮᱢ ᱠᱟᱹᱢᱤᱭᱟ ᱵᱚᱭᱦᱟ, ᱛᱚᱵᱮ ᱠᱷᱟᱱ ᱱᱚᱣᱟ ᱥᱚᱝᱥᱟᱨ ᱨᱮᱱ ᱦᱚᱲ ᱦᱚᱸᱠᱚ ᱢᱮᱱᱟ ᱡᱮ ᱯᱷᱟᱞᱱᱟ ᱦᱚᱲᱟᱜ ᱫᱚ ᱠᱟᱹᱢᱤ ᱜᱮ ᱵᱟᱹᱱᱩᱜ ᱛᱟᱭᱟ, ᱡᱟᱦᱟᱸᱭ ᱥᱟᱞᱟᱜ ᱜᱮ ᱜᱟᱛᱮᱜᱼᱟ, ᱟᱹᱰᱤ ᱜᱷᱟᱹᱲᱤᱡ ᱮ ᱜᱟᱛᱮᱜᱼᱟ, ᱥᱮ ᱡᱟᱦᱟᱸᱭ ᱥᱟᱞᱟᱜ ᱜᱮ ᱡᱟᱦᱟᱸ ᱥᱮᱫ ᱪᱟᱞᱟᱜᱼᱟ, ᱚᱠᱛᱚ ᱨᱮᱭᱟᱜ ᱡᱟᱦᱟᱱ ᱫᱤᱥᱟᱹ ᱯᱚᱭᱥᱟ ᱜᱮ ᱵᱟᱹᱱᱩᱜ ᱛᱟᱭᱟ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱞᱟᱹᱠᱛᱤ ᱠᱷᱚᱱᱟᱜ ᱡᱟᱹᱥᱛᱤ ᱚᱠᱚᱭ ᱦᱚᱸ ᱚᱠᱛᱚ ᱫᱚ ᱟᱞᱚᱢ ᱮᱢᱟ ᱠᱚᱣᱟ, ᱟᱨ ᱵᱟᱝᱠᱷᱟᱱ ᱵᱟᱹᱭ ᱵᱟᱹᱭ ᱛᱮ ᱟᱢᱟᱜ ᱤᱡᱽᱡᱚᱛ ᱠᱚᱢ ᱪᱟᱞᱟᱜ ᱛᱟᱢᱟ᱾ ᱤᱱᱟᱹ ᱛᱟᱭᱚᱢ ᱱᱚᱢᱵᱚᱨ 14 ᱨᱮ ᱦᱩᱭᱩᱜ ᱠᱟᱱᱟ ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱥᱟᱞᱟᱜ ᱜᱮ ᱟᱹᱣᱲᱤ ᱫᱚ ᱟᱞᱚᱢ ᱜᱟᱛᱮᱜᱼᱟ ᱥᱮ ᱟᱹᱣᱲᱤ ᱫᱚ ᱟᱞᱚᱢ ᱫᱟᱬᱟ ᱵᱟᱲᱟᱭᱟ᱾ ᱵᱚᱭᱦᱟ, ᱡᱩᱫᱤ ᱟᱢ ᱱᱚᱝᱠᱟ ᱜᱮ ᱫᱤᱱᱟᱹᱢ ᱦᱤᱞᱳᱜ ᱮᱢ ᱠᱟᱹᱢᱤᱭᱟ, ᱛᱚᱵᱮ ᱠᱷᱟᱱ ᱦᱚᱲ ᱢᱟᱠᱚ ᱞᱟᱸᱫᱟᱣᱟᱢ ᱜᱮᱭᱟ, ᱥᱟᱶᱛᱮ ᱟᱢᱟᱜ ᱡᱤᱱᱫᱮᱜᱤ ᱦᱚᱸ ᱵᱟᱹᱲᱤᱡᱚᱜ ᱛᱟᱢᱟ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱚᱠᱚᱭ ᱥᱟᱞᱟᱜ ᱦᱚᱸ ᱟᱹᱣᱲᱤ ᱫᱚ ᱟᱞᱚᱢ ᱫᱟᱬᱟ ᱵᱟᱲᱟᱭᱟ, ᱴᱷᱤᱠ ᱜᱮᱭᱟ? ᱟᱨ ᱵᱟᱝᱠᱷᱟᱱ ᱵᱟᱹᱭ ᱵᱟᱹᱭ ᱛᱮ ᱱᱚᱰᱮ ᱦᱚᱸ ᱟᱢᱟᱜ ᱤᱡᱽᱡᱚᱛ ᱠᱚᱢᱚᱜ ᱛᱟᱢᱟ᱾ ᱤᱱᱟᱹ ᱛᱟᱭᱚᱢ ᱱᱚᱢᱵᱚᱨ 15 ᱨᱮ ᱦᱩᱭᱩᱜ ᱠᱟᱱᱟ ᱵᱚᱭᱦᱟ, ᱱᱚᱣᱟ ᱥᱚᱝᱥᱟᱨ ᱨᱮ ᱟᱢ ᱪᱮᱫ ᱞᱮᱠᱟᱛᱮ ᱠᱷᱩᱥᱤ ᱟᱨ ᱨᱟᱹᱥᱠᱟᱹᱢ ᱛᱟᱦᱮᱱᱟ, ᱪᱮᱫ ᱞᱮᱠᱟᱛᱮ ᱟᱢ ᱵᱮᱥᱮᱢ ᱵᱩᱡᱷᱟᱹᱣ ᱫᱟ ᱵᱚᱭᱦᱟ, ᱚᱱᱟ ᱫᱷᱮᱭᱟᱱ ᱨᱮ ᱛᱟᱦᱮᱱ ᱢᱮ, ᱴᱷᱤᱠ ᱜᱮᱭᱟ? ᱵᱚᱭᱦᱟ, ᱡᱩᱫᱤ ᱟᱢ ᱡᱟᱹᱥᱛᱤ ᱴᱮᱱᱥᱚᱱ ᱨᱮᱢ ᱛᱟᱦᱮᱱᱟ, ᱛᱚᱵᱮ ᱠᱷᱟᱱ ᱛᱮᱦᱮᱧᱟᱜ ᱫᱤᱱ ᱦᱚᱸᱢ ᱵᱟᱹᱲᱤᱡ ᱛᱟᱢᱟ, ᱟᱨ ᱡᱟᱦᱟᱸ ᱠᱟᱹᱢᱤᱢ ᱢᱮᱱᱫᱟ ᱵᱟᱝ, ᱚᱱᱟ ᱦᱚᱸ ᱵᱟᱢ ᱠᱟᱹᱢᱤ ᱫᱟᱲᱮᱭᱟᱜᱼᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱡᱟᱹᱥᱛᱤ ᱴᱮᱱᱥᱚᱱ ᱨᱮᱦᱚᱸ ᱟᱞᱚᱢ ᱛᱟᱦᱮᱱᱟ, ᱪᱮᱫ ᱞᱮᱠᱟᱛᱮ ᱠᱷᱩᱥᱤ ᱟᱨ ᱨᱟᱹᱥᱠᱟᱹ ᱨᱮᱢ ᱛᱟᱦᱮᱱᱟ ᱵᱚᱭᱦᱟ, ᱚᱱᱟ ᱫᱷᱮᱭᱟᱱ ᱨᱮ ᱛᱟᱦᱮᱱ ᱢᱮ, ᱴᱷᱤᱠ ᱜᱮᱭᱟ? ᱧᱮᱞᱟᱢ ᱱᱚᱣᱟ ᱥᱚᱝᱥᱟᱨ ᱨᱮᱱ ᱦᱚᱲ ᱟᱠᱚ ᱛᱮᱜᱮ ᱠᱚ ᱤᱡᱽᱡᱚᱛ ᱢᱮᱭᱟ᱾ ᱤᱱᱟᱹ ᱛᱟᱭᱚᱢ ᱱᱚᱢᱵᱚᱨ 16 ᱨᱮ ᱦᱩᱭᱩᱜ ᱠᱟᱱᱟ ᱵᱚᱭᱦᱟ, ᱱᱚᱣᱟ ᱥᱚᱝᱥᱟᱨ ᱨᱮ ᱟᱢ ᱥᱟᱱᱟᱢ ᱦᱚᱲ ᱤᱡᱽᱡᱚᱛ ᱠᱚᱢ᱾ ᱵᱚᱭᱦᱟ, ᱡᱩᱫᱤ ᱟᱢᱟᱜ ᱜᱷᱟᱨᱚᱸᱡᱽ ᱨᱮ ᱢᱤᱫᱴᱮᱡ ᱫᱩᱥᱢᱟᱱ ᱦᱚᱸᱭ ᱦᱮᱡ ᱠᱟᱱᱟ ᱵᱟᱝ, ᱛᱚᱵᱮ ᱠᱷᱟᱱ ᱩᱱᱤ ᱦᱚᱸ ᱤᱡᱽᱡᱚᱛᱮᱢ᱾ ᱵᱚᱭᱦᱟ, ᱢᱮᱱ ᱠᱟᱜ ᱠᱚ ᱱᱚᱣᱟ ᱥᱚᱝᱥᱟᱨ ᱨᱮ ᱤᱡᱽᱡᱚᱛᱮᱢ ᱮᱢᱟ ᱠᱚᱣᱟ, ᱛᱚᱵᱮ ᱟᱹᱱᱤᱡ ᱜᱮ ᱟᱢ ᱠᱚ ᱤᱡᱽᱡᱚᱛ ᱢᱮᱭᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱟᱢ ᱥᱟᱱᱟᱢ ᱦᱚᱲ ᱤᱡᱽᱡᱚᱛ ᱠᱚᱢ, ᱚᱠᱚᱭ ᱦᱚᱸ ᱟᱞᱚᱢ ᱞᱟᱡᱟ ᱯᱟᱲᱟ ᱠᱚᱣᱟ, ᱴᱷᱤᱠ ᱜᱮᱭᱟ? ᱥᱟᱱᱟᱢ ᱦᱚᱲ ᱤᱡᱽᱡᱚᱛ ᱠᱚᱢ, ᱧᱮᱞᱟᱢ ᱵᱟᱹᱭ ᱵᱟᱹᱭ ᱛᱮ ᱟᱢ ᱦᱚᱸᱠᱚ ᱤᱡᱽᱡᱚᱛ ᱢᱮᱭᱟ᱾ ᱤᱱᱟᱹ ᱛᱟᱭᱚᱢ ᱱᱚᱢᱵᱚᱨ 17 ᱨᱮ ᱦᱩᱭᱩᱜ ᱠᱟᱱᱟ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱦᱚᱲᱮᱢ ᱵᱮᱱᱟᱣᱮᱱ, ᱴᱷᱤᱠ ᱜᱮᱭᱟ, ᱡᱟᱦᱟᱸ ᱛᱤᱱ ᱢᱟᱨᱟᱝ ᱦᱚᱲᱮᱢ ᱵᱮᱱᱟᱣᱮᱱ, ᱢᱮᱱᱠᱷᱟᱱ ᱵᱚᱭᱦᱟ ᱚᱦᱚᱝᱠᱟᱨ ᱫᱚ ᱟᱢ ᱛᱤᱥ ᱦᱚᱸ ᱟᱞᱚᱢ ᱩᱫᱩᱜᱟ᱾ ᱵᱚᱭᱦᱟ, ᱡᱩᱫᱤ ᱚᱦᱚᱝᱠᱟᱨᱮᱢ ᱩᱫᱩᱜ ᱠᱮᱫᱟ, ᱛᱚᱵᱮ ᱠᱷᱟᱱ ᱥᱤᱠᱷᱚᱨ ᱠᱷᱚᱱ ᱛᱤᱨᱮ ᱚᱛ ᱛᱮᱢ ᱦᱤᱡᱩᱜᱼᱟ ᱵᱟᱝ, ᱵᱩᱡᱽ ᱵᱟᱢ ᱧᱟᱢ ᱫᱟᱲᱮᱭᱟᱜᱼᱟ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱦᱚᱲᱮᱢ ᱵᱮᱱᱟᱣ ᱦᱚᱪᱚᱣᱟᱱ ᱵᱚᱭᱦᱟ, ᱢᱮᱱᱠᱷᱟᱱ ᱱᱚᱣᱟ ᱥᱚᱝᱥᱟᱨ ᱨᱮ ᱟᱢ ᱛᱤᱥ ᱦᱚᱸ ᱚᱦᱚᱝᱠᱟᱨ ᱫᱚ ᱟᱞᱚᱢ ᱩᱫᱩᱜᱟ, ᱴᱷᱤᱠ ᱜᱮᱭᱟ? ᱤᱱᱟᱹ ᱛᱟᱭᱚᱢ ᱱᱚᱢᱵᱚᱨ 18 ᱨᱮ ᱦᱩᱭᱩᱜ ᱠᱟᱱᱟ ᱵᱚᱭᱦᱟ, ᱱᱚᱣᱟ ᱥᱚᱝᱥᱟᱨ ᱨᱮ ᱟᱢᱟᱜ ᱛᱤᱱᱟᱹᱜ ᱵᱟᱰᱟᱭ ᱢᱮᱱᱟᱜ ᱛᱟᱢᱟ, ᱛᱤᱱᱟᱹᱜ ᱜᱩᱱ ᱢᱮᱱᱟᱜ ᱛᱟᱢᱟ, ᱵᱚᱭᱦᱟ, ᱱᱚᱣᱟ ᱥᱚᱝᱥᱟᱨ ᱨᱮᱱ ᱦᱚᱲ ᱩᱫᱩᱜ ᱠᱚᱢᱮ᱾ ᱛᱚᱵᱮ ᱛᱚ ᱱᱚᱣᱟ ᱥᱚᱝᱥᱟᱨ ᱨᱮᱱ ᱦᱚᱲ ᱠᱚ ᱢᱮᱱᱟ ᱡᱮ ᱯᱷᱟᱞᱱᱟ ᱦᱚᱲ ᱫᱚ ᱱᱚᱣᱟ ᱥᱮ ᱦᱟᱱᱟᱭ ᱵᱟᱰᱟᱭᱟ ᱥᱮ ᱱᱚᱣᱟ ᱜᱩᱱ ᱢᱮᱱᱟᱜ ᱛᱟᱭᱟ, ᱴᱷᱤᱠ ᱜᱮᱭᱟ? ᱛᱤᱱᱟᱹᱜ ᱵᱟᱰᱟᱭ ᱢᱮᱱᱟᱜ ᱛᱟᱢᱟ ᱵᱚᱭᱦᱟ, ᱱᱚᱣᱟ ᱥᱚᱝᱥᱟᱨ ᱨᱮᱱ ᱦᱚᱲ ᱩᱫᱩᱜ ᱠᱚᱢᱮ᱾ ᱛᱤᱱᱟᱹᱜ ᱜᱩᱱ ᱢᱮᱱᱟᱜ ᱛᱟᱢᱟ ᱵᱟᱝ, ᱱᱚᱣᱟ ᱥᱚᱝᱥᱟᱨ ᱨᱮᱱ ᱦᱚᱲ ᱩᱫᱩᱜ ᱠᱚᱢᱮ᱾ ᱛᱚᱵᱮ ᱛᱚ ᱦᱚᱲ ᱠᱚ ᱢᱮᱱᱟ ᱡᱮ ᱯᱷᱟᱞᱱᱟ ᱦᱚᱲ ᱫᱚᱭ ᱱᱚᱝᱠᱟᱱᱟ ᱥᱮ ᱦᱟᱝᱠᱟᱱᱟ, ᱴᱷᱤᱠ ᱜᱮᱭᱟ? ᱵᱚᱭᱦᱟ, ᱡᱩᱫᱤ ᱢᱚᱡᱽ ᱛᱟᱢᱟ, ᱛᱚᱵᱮ ᱠᱷᱟᱱ ᱠᱚ ᱛᱟᱹᱨᱤᱯ ᱛᱟᱢᱟ, ᱟᱨ ᱡᱩᱫᱤ ᱵᱟᱹᱲᱤᱡ ᱛᱟᱢᱟ, ᱛᱚᱵᱮ ᱠᱷᱟᱱ ᱱᱚᱣᱟ ᱥᱚᱝᱥᱟᱨ ᱨᱮᱱ ᱦᱚᱲ ᱠᱚ ᱟᱹᱲᱤᱥᱟᱢᱟ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱛᱤᱱᱟᱹᱜ ᱵᱟᱰᱟᱭ ᱢᱮᱱᱟᱜ ᱛᱟᱢᱟ, ᱛᱤᱱᱟᱹᱜ ᱜᱩᱱ ᱢᱮᱱᱟᱜ ᱛᱟᱢᱟ, ᱱᱚᱣᱟ ᱥᱚᱝᱥᱟᱨ ᱨᱮᱱ ᱦᱚᱲ ᱩᱫᱩᱜ ᱠᱚᱢᱮ, ᱴᱷᱤᱠ ᱜᱮᱭᱟ? ᱤᱱᱟᱹ ᱛᱟᱭᱚᱢ ᱱᱚᱢᱵᱚᱨ 19 ᱨᱮ ᱦᱩᱭᱩᱜ ᱠᱟᱱᱟ ᱵᱚᱭᱦᱟ, ᱱᱚᱣᱟ ᱥᱚᱝᱥᱟᱨ ᱨᱮ ᱛᱤᱦᱤᱧᱟᱜ ᱫᱤᱱ ᱨᱮ ᱛᱟᱦᱮᱱ ᱢᱮ, ᱴᱷᱤᱠ ᱜᱮᱭᱟ? ᱵᱚᱭᱦᱟ, ᱱᱚᱣᱟ ᱥᱚᱝᱥᱟᱨ ᱨᱮ ᱟᱢ ᱥᱟᱞᱟᱜ ᱡᱟᱦᱟᱸ ᱛᱤᱱᱟᱹᱜ ᱫᱩᱠ ᱟᱨ ᱛᱟᱠᱞᱤᱯ ᱦᱩᱭᱮᱱ ᱞᱟᱦᱟᱨᱮ, ᱢᱮᱱᱠᱷᱟᱱ ᱵᱚᱭᱦᱟ, ᱚᱱᱟ ᱦᱩᱫᱤᱥ ᱠᱟᱛᱮ ᱢᱚᱱᱮ ᱟᱞᱚᱢ ᱠᱷᱟᱴᱚᱭ ᱛᱟᱢᱟ᱾ ᱵᱚᱭᱦᱟ, ᱛᱤᱦᱤᱧᱟᱜ ᱫᱤᱱ ᱨᱮ ᱛᱟᱦᱮᱱ ᱢᱮ᱾ ᱵᱚᱭᱦᱟ, ᱡᱩᱫᱤ ᱡᱟᱹᱥᱛᱤᱢ ᱦᱩᱫᱤᱥᱟ, ᱛᱚᱵᱮ ᱠᱷᱟᱱ ᱦᱩᱫᱤᱥ ᱦᱩᱫᱤᱥ ᱛᱮ ᱛᱤᱦᱤᱧᱟᱜ ᱫᱤᱱ ᱦᱚᱸᱢ ᱵᱟᱹᱲᱤᱡ ᱛᱟᱢᱟ, ᱟᱨ ᱛᱤᱦᱤᱧ ᱡᱟᱦᱟᱸᱴᱟᱜ ᱠᱟᱹᱢᱤᱢ ᱢᱮᱱᱫᱟ ᱵᱟᱝ, ᱚᱱᱟ ᱦᱚᱸ ᱵᱟᱢ ᱠᱟᱹᱢᱤ ᱫᱟᱲᱮᱭᱟᱜᱼᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱟᱢ ᱛᱤᱦᱤᱧᱟᱜ ᱫᱤᱱ ᱨᱮ ᱛᱟᱦᱮᱱ ᱢᱮ᱾ ᱟᱢ ᱥᱟᱞᱟᱜ ᱡᱟᱦᱟᱸ ᱛᱤᱱᱟᱹᱜ ᱫᱩᱠ ᱟᱨ ᱛᱟᱠᱞᱤᱯ ᱦᱩᱭᱮᱱ ᱵᱚᱭᱦᱟ, ᱚᱱᱟ ᱦᱩᱫᱤᱥ ᱠᱟᱛᱮ, ᱚᱱᱟ ᱜᱩᱱᱟᱹᱱ ᱠᱟᱛᱮ ᱢᱚᱱᱮ ᱫᱚ ᱛᱤᱥ ᱦᱚᱸ ᱟᱞᱚᱢ ᱠᱷᱟᱴᱚᱭ ᱛᱟᱢᱟ᱾ ᱵᱚᱭᱦᱟ, ᱛᱤᱦᱤᱧᱟᱜ ᱫᱤᱱ ᱨᱮ ᱛᱟᱦᱮᱱ ᱢᱮ, ᱥᱟᱱᱟᱢᱟᱜ ᱡᱩᱛᱩᱜᱼᱟ᱾ ᱤᱱᱟᱹ ᱛᱟᱭᱚᱢ ᱱᱚᱢᱵᱚᱨ 20 ᱨᱮ ᱦᱩᱭᱩᱜ ᱠᱟᱱᱟ ᱵᱚᱭᱦᱟ, ᱱᱚᱣᱟ ᱥᱚᱝᱥᱟᱨ ᱨᱮ ᱫᱤᱱᱟᱹᱢ ᱦᱤᱞᱳᱜ ᱡᱟᱦᱟᱱᱟᱜ ᱵᱟᱝ ᱡᱟᱦᱟᱱᱟᱜ ᱪᱮᱫ ᱛᱮᱜᱮ ᱛᱟᱦᱮᱱ ᱢᱮ᱾ ᱵᱚᱭᱦᱟ, ᱢᱮᱱ ᱠᱟᱜ ᱠᱚ, ᱱᱚᱣᱟ ᱥᱚᱝᱥᱟᱨ ᱨᱮ ᱡᱟᱦᱟᱸᱭ ᱦᱚᱲ ᱡᱟᱦᱟᱱᱟᱜ ᱵᱟᱝ ᱡᱟᱦᱟᱱᱟᱜ ᱪᱮᱫ ᱛᱮᱜᱮ ᱢᱮᱱᱟᱭᱟ ᱵᱚᱭᱦᱟ, ᱛᱚᱵᱮ ᱠᱷᱟᱱ ᱩᱱᱤ ᱦᱚᱲ ᱫᱚᱭ ᱠᱚᱲᱟ ᱜᱮᱭᱟ, ᱪᱟᱦᱮ ᱩᱱᱤᱭᱟᱜ ᱩᱢᱮᱨ 80 ᱦᱩᱭᱩᱜ ᱠᱟᱱ ᱥᱮ 20 ᱦᱩᱭᱩᱜ ᱠᱟᱱ᱾ ᱟᱨ ᱡᱟᱦᱟᱸᱭ ᱦᱚᱲ ᱪᱮᱫ ᱦᱚᱸ ᱵᱟᱭ ᱪᱮᱫ ᱮᱫᱟ ᱵᱚᱭᱦᱟ, ᱛᱚᱵᱮ ᱠᱷᱟᱱ ᱩᱱᱤ ᱦᱚᱲ ᱫᱚᱭ ᱦᱟᱲᱟᱢ ᱜᱮᱭᱟ, ᱪᱟᱦᱮ ᱩᱱᱤᱭᱟᱜ ᱩᱢᱮᱨ 20 ᱦᱩᱭᱩᱜ ᱠᱟᱱ ᱥᱮ 80 ᱦᱩᱭᱩᱜ ᱠᱟᱱ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱫᱤᱱᱟᱹᱢ ᱦᱤᱞᱳᱜ ᱟᱢ ᱡᱟᱦᱟᱱᱟᱜ ᱵᱟᱝ ᱡᱟᱦᱟᱱᱟᱜ ᱪᱮᱫ ᱛᱮᱜᱮ ᱛᱟᱦᱮᱱ ᱢᱮ, ᱴᱷᱤᱠ ᱜᱮᱭᱟ? ᱧᱮᱞᱟᱢ ᱵᱟᱹᱭ ᱵᱟᱹᱭ ᱛᱮ ᱱᱚᱣᱟ ᱥᱚᱝᱥᱟᱨ ᱨᱮ ᱟᱢᱟᱜ ᱤᱡᱽᱡᱚᱛ ᱡᱟᱹᱥᱛᱤᱜ ᱛᱟᱢᱟ᱾ ᱵᱚᱭᱦᱟ, ᱡᱩᱫᱤ ᱱᱚᱣᱟ 20ᱴᱤ ᱠᱟᱛᱷᱟ ᱟᱢᱮᱢ ᱫᱤᱥᱟᱹ ᱫᱚᱦᱚ ᱠᱮᱫᱟ, ᱛᱚᱵᱮ ᱠᱷᱟᱱ ᱱᱩᱭ ᱢᱟᱹᱡᱷᱤ ᱦᱟᱲᱟᱢ ᱚᱯᱷᱤᱥᱤᱭᱟᱞ ᱟᱢ ᱜᱮᱨᱮᱱᱴᱤ ᱮᱢᱟᱢ ᱠᱟᱱᱟ, ᱱᱚᱣᱟ ᱥᱚᱝᱥᱟᱨ ᱨᱮ ᱟᱢ ᱡᱟᱦᱟᱸ ᱜᱮᱢ ᱪᱟᱞᱟᱜ, ᱡᱟᱦᱟᱸ ᱜᱮᱢ ᱪᱟᱞᱟᱜ, ᱚᱸᱰᱮ ᱜᱮ ᱟᱢ ᱦᱚᱲ ᱠᱚ ᱤᱡᱽᱡᱚᱛ ᱢᱮᱭᱟ, ᱚᱸᱰᱮ ᱜᱮ ᱟᱢ ᱦᱚᱲ ᱠᱚ ᱢᱟᱱᱟᱣ ᱢᱮᱭᱟ, ᱴᱷᱤᱠ ᱜᱮᱭᱟ? ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾